ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱵᱚᱱᱟ ᱟᱨ ᱥᱟᱹᱜᱩᱱ ᱡᱚᱦᱟᱨ᱾ ᱟᱥᱟᱭᱮᱫ ᱟᱹᱧ ᱜᱟᱛᱮ ᱠᱚ ᱵᱷᱟᱹᱜᱤ ᱜᱮ ᱢᱮᱱᱟᱜ ᱯᱮᱭᱟ, ᱛᱚ ᱤᱧ ᱦᱚᱸ ᱵᱷᱟᱹᱜᱤ ᱜᱮ ᱢᱤᱱᱟᱹᱧᱟ᱾ ᱜᱟᱛᱮ ᱠᱚ, ᱡᱩᱫᱤ ᱟᱢ ᱯᱚᱨᱤᱥᱨᱚᱢ ᱡᱩᱫᱤ ᱚᱵᱵᱷᱟᱥ ᱨᱮᱢ ᱯᱚᱨᱤᱱᱚᱛᱚ ᱫᱟᱲᱮᱭᱟᱜᱼᱟ, ᱛᱟᱦᱚᱞᱮ ᱥᱟᱠᱥᱮᱥ ᱫᱚ ᱰᱮᱯᱷᱤᱱᱮᱴᱞᱤᱢ ᱧᱟᱢᱟ᱾ ᱟᱹᱰᱤᱜᱟᱱ ᱦᱚᱲ ᱯᱚᱨᱤᱥᱨᱚᱢ ᱛᱮᱫᱚ ᱠᱷᱩᱵ ᱠᱚᱥᱴᱚ ᱠᱚ ᱵᱩᱡᱷᱟᱹᱣᱟ ᱟᱨ ᱠᱚ ᱞᱟᱹᱭᱟ, "ᱪᱮᱫᱟᱜ ᱥᱟᱠᱥᱮᱥ ᱵᱟᱹᱧ ᱧᱟᱢᱮᱜᱼᱟ?" ᱥᱟᱠᱥᱮᱥ ᱨᱮᱭᱟᱜ ᱢᱤᱫᱴᱟᱝ ᱢᱟᱨᱟᱝ, ᱢᱟᱱᱮ, ᱰᱤᱴᱟᱨᱢᱮᱱᱴ ᱥᱮ ᱢᱟᱨᱟᱝ ᱢᱤᱫᱴᱟᱝ ᱠᱚᱢᱯᱳᱱᱮᱱᱴ ᱫᱚ ᱦᱩᱭᱩᱜ ᱠᱟᱱᱟ ᱯᱚᱨᱤᱥᱨᱚᱢ᱾ ᱟᱢ ᱯᱚᱨᱤᱥᱨᱚᱢ ᱡᱩᱫᱤ ᱚᱵᱵᱷᱟᱥ ᱨᱮᱢ ᱯᱚᱨᱤᱱᱚᱛᱚ ᱫᱟᱲᱮᱭᱟᱜᱼᱟ, ᱛᱟᱦᱚᱞᱮ ᱥᱟᱠᱥᱮᱥ ᱰᱮᱯᱷᱤᱱᱮᱴᱞᱤᱢ ᱧᱟᱢᱟ᱾ ᱡᱩᱫᱤ ᱯᱟᱲᱦᱟᱣ ᱜᱤᱫᱟᱹᱨ, ᱯᱟᱲᱦᱟᱣ ᱥᱴᱩᱰᱮᱱᱴ ᱡᱩᱫᱤ ᱩᱱᱤ ᱯᱚᱨᱤᱠᱠᱷᱟ ᱨᱮ ᱵᱷᱟᱹᱜᱤ ᱨᱮᱡᱟᱞᱴ ᱥᱟᱱᱟᱭᱮ ᱠᱟᱱᱟ, ᱛᱟᱦᱚᱞᱮ ᱩᱱᱤ ᱧᱮᱞ ᱢᱮ, 3 ᱜᱷᱚᱱᱴᱟ ᱡᱟᱭᱜᱟ ᱨᱮ 6 ᱜᱷᱚᱱᱴᱟ ᱡᱩᱫᱤ ᱯᱚᱨᱤᱥᱨᱚᱢ ᱠᱟᱛᱮ ᱯᱟᱲᱦᱟᱜᱼᱟ, ᱰᱮᱯᱷᱤᱱᱮᱴᱞᱤ ᱩᱱᱤ ᱫᱚ ᱥᱟᱠᱥᱮᱥ ᱥᱮ ᱵᱷᱟᱹᱜᱤ ᱨᱮᱡᱟᱞᱴ ᱟᱭ᱾ ᱱᱚᱣᱟ ᱠᱟᱛᱷᱟ ᱟᱯᱮ ᱵᱩᱡᱷᱟᱹᱣ ᱛᱟᱵᱚᱱ ᱯᱮ ᱡᱮ ᱥᱟᱠᱥᱮᱥ ᱨᱮᱭᱟᱜ ᱢᱤᱫᱴᱟᱝ ᱠᱚᱢᱯᱳᱱᱮᱱᱴ ᱦᱩᱭᱩᱜ ᱠᱟᱱᱟ ᱯᱚᱨᱤᱥᱨᱚᱢ᱾ ᱛᱚ ᱯᱚᱨᱤᱥᱨᱚᱢ ᱡᱩᱫᱤ ᱡᱟᱦᱟᱸᱭ ᱚᱵᱵᱷᱟᱥ ᱨᱮ ᱯᱚᱨᱤᱱᱚᱛᱚ ᱫᱟᱲᱮᱭᱟᱜᱼᱟᱭ, ᱛᱟᱦᱚᱞᱮ ᱥᱟᱠᱥᱮᱥ ᱫᱚ ᱰᱮᱯᱷᱤᱱᱮᱴᱞᱤ ᱧᱟᱢᱟ᱾ ᱥᱟᱹᱨᱤ ᱥᱮ ᱵᱟᱝᱟ, ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱝᱠᱟᱱᱟᱜ ᱢᱳᱴᱤᱵᱷᱮᱥᱚᱱ ᱠᱟᱛᱷᱟ ᱧᱟᱢ ᱞᱟᱹᱜᱤᱫ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱡᱚᱦᱟᱨ᱾